ᱦᱳᱭ᱾ ᱵᱷᱟᱜᱚᱭᱟ, ᱵᱷᱟᱜᱚᱭᱟ, ᱵᱷᱟᱜᱚᱭᱟ᱾ ᱥᱟᱱᱟᱢ ᱠᱚᱜᱮ ᱡᱚᱦᱟᱨ᱾ ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 22/2/2025᱾ ᱟᱨ ᱛᱮᱦᱮᱧ ᱫᱚ ᱤᱧ ᱪᱟᱞᱟᱜ ᱠᱟᱱ ᱛᱟᱵᱚᱱᱟ ᱪᱤᱨᱜᱟᱹᱞᱰᱤ ᱟᱹᱛᱩ ᱨᱮ᱾ ᱠᱷᱨᱤᱥᱴᱤᱭᱟᱱ ᱦᱚᱲ ᱠᱚ ᱛᱟᱦᱮᱸ ᱠᱟᱱᱟ, ᱛᱚ ᱩᱱᱠᱩ ᱜᱮ ᱱᱟᱦᱟᱜ ᱥᱟᱱᱛᱟᱲ ᱛᱮᱠᱚ ᱦᱤᱡᱩᱜ ᱠᱟᱱᱟ, ᱥᱟᱨᱱᱟ ᱫᱷᱚᱨᱚᱢ ᱛᱮᱠᱚ ᱦᱤᱡᱩᱜ ᱠᱟᱱᱟ᱾ ᱟᱨ ᱪᱮᱫ ᱞᱮᱠᱟ ᱠᱚ ᱥᱚᱱᱮᱨ ᱥᱤᱫᱷᱟᱹᱣᱮᱫ ᱠᱚᱣᱟ ᱱᱟᱦᱟᱜ, ᱚᱱᱟ ᱵᱷᱤᱰᱤᱭᱳ ᱱᱟᱦᱟᱜ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱛᱚ ᱱᱚᱣᱟ ᱯᱤᱲ ᱨᱤᱱ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱠᱚᱣᱟ, ᱛᱚ ᱯᱤᱲ ᱯᱟᱨᱜᱟᱱᱟ ᱠᱚ, ᱯᱤᱲ ᱯᱩᱨᱩᱫᱷᱩᱞ ᱠᱚ ᱡᱚᱛᱚ ᱠᱚ ᱱᱟᱦᱟᱜ ᱠᱚ ᱦᱤᱡᱩᱜ ᱠᱟᱱᱟ ᱠᱚ᱾ ᱛᱚ ᱜᱟᱞᱢᱟᱨᱟᱣ ᱠᱚ ᱱᱟᱦᱟᱜ ᱟᱹᱰᱤ ᱱᱟᱯᱟᱭ ᱱᱟᱯᱟᱭ ᱜᱟᱞᱢᱟᱨᱟᱣ ᱠᱚ ᱱᱟᱦᱟᱜ ᱠᱚ ᱫᱚᱦᱚ ᱟᱠᱟᱫᱼᱟ᱾ ᱟᱨ ᱪᱮᱫ ᱞᱮᱠᱟ ᱜᱟᱞᱢᱟᱨᱟᱣ ᱠᱟᱛᱮ ᱱᱟᱦᱟᱜ ᱩᱱᱠᱩ ᱠᱚ ᱥᱚᱱᱮᱨ ᱥᱤᱫᱷᱟᱹᱣᱮᱫ ᱠᱚᱣᱟ, ᱚᱱᱟ ᱠᱚ ᱱᱟᱦᱟᱜ ᱤᱧ ᱟᱸᱡᱚᱢ ᱟᱯᱮ ᱛᱟᱵᱚᱱᱟ, ᱫᱮᱠᱷᱟᱣ ᱟᱯᱮ ᱛᱟᱵᱚᱱᱟᱹᱧ ᱡᱮ ᱢᱤᱫᱴᱮᱱ ᱠᱷᱨᱤᱥᱴᱤᱭᱟᱱ ᱦᱚᱲ ᱪᱮᱫ ᱞᱮᱠᱟ ᱥᱟᱱᱛᱟᱲ ᱫᱷᱚᱨᱚᱢ ᱛᱮ ᱦᱮᱡ ᱫᱟᱲᱮᱭᱟᱜ ᱠᱟᱱᱟ, ᱪᱮᱫ ᱞᱮᱠᱟ ᱠᱚ ᱡᱟᱹᱛᱤ ᱠᱟᱱᱟ ᱥᱮ ᱠᱚ ᱪᱤᱠᱟᱹᱭ ᱠᱟᱱᱟ ᱠᱚ, ᱡᱟᱱᱟᱢ ᱦᱚᱪᱚᱭ ᱠᱟᱱᱟ ᱠᱚ, ᱪᱮᱫ ᱠᱚ ᱱᱟᱦᱟᱜ ᱟᱹᱰᱤ ᱟᱢᱫᱟ ᱤᱭᱟᱹ ᱢᱮᱱᱟᱜᱼᱟ᱾ ᱛᱚ ᱚᱱᱟ ᱠᱚ ᱡᱚᱛᱚ ᱤᱧ ᱫᱮᱠᱷᱟᱣ ᱟᱯᱮ ᱛᱟᱵᱚᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱷᱤᱰᱤᱭᱳ ᱟᱞᱚᱯᱮ ᱥᱠᱤᱯᱟ᱾ ᱟᱨ ᱱᱤᱛᱚᱜᱟᱜ ᱴᱟᱭᱤᱢ ᱦᱩᱭᱩᱜ ᱠᱟᱱᱟ 8ᱴᱟ, ᱟᱨ ᱤᱧ ᱱᱟᱦᱟᱜ ᱱᱤᱛᱚᱜ ᱨᱮᱰᱤ ᱵᱟᱲᱟ ᱠᱟᱛᱮ ᱱᱟᱦᱟᱜ ᱤᱧ ᱪᱟᱞᱟᱜ ᱠᱟᱱ ᱛᱟᱵᱚᱱᱟ᱾ ᱛᱚ ᱪᱚᱞᱚ ᱵᱚ ᱚᱸᱰᱮ ᱵᱚ ᱥᱮᱴᱮᱨ ᱞᱮᱱ ᱜᱮ, ᱪᱮᱫ ᱠᱚ ᱜᱟᱞᱢᱟᱨᱟᱣ ᱵᱚ ᱟᱸᱡᱚᱢᱟ, ᱛᱟᱨᱯᱚᱨᱮ ᱠᱟᱹᱢᱤ ᱦᱚᱨᱟ ᱵᱚ ᱧᱮᱞᱟ ᱱᱟᱦᱟᱜ᱾ ᱡᱟᱦᱟᱱᱟᱜ ᱠᱷᱮᱛᱨᱮ ᱟᱵᱚ ᱫᱚ ᱵᱚᱸᱜᱟ ᱵᱩᱨᱩ ᱜᱮ᱾ ᱟᱫᱚ ᱚᱱᱟ ᱵᱚᱸᱜᱟ ᱵᱩᱨᱩ ᱴᱷᱮᱱ ᱫᱷᱮᱭᱟᱱ ᱠᱟᱛᱮ ᱜᱮ ᱡᱟᱦᱟᱱᱟᱜ ᱠᱟᱹᱢᱤ ᱵᱚᱱ ᱟᱬᱜᱚᱱᱟ᱾ ᱛᱚᱵᱮ ᱮᱱᱠᱷᱟᱱ ᱦᱟᱹᱠᱤᱱ ᱦᱚᱸ ᱵᱟᱹᱠᱤᱱ ᱚᱥᱩᱵᱤᱫᱷᱟ, ᱟᱵᱚ ᱦᱚᱸ ᱵᱟᱵᱚᱱ ᱚᱥᱩᱵᱤᱫᱷᱟ᱾ ᱟᱫᱚ ᱵᱟᱯᱚ, ᱦᱳᱭ᱾ ᱛᱮᱦᱮᱧ ᱱᱚᱣᱟ ᱯᱤᱲ ᱨᱮᱭᱟᱜ ᱠᱟᱛᱷᱟ᱾ ᱦᱳᱭ᱾ ᱛᱮᱦᱮᱧ ᱡᱩᱫᱤ ᱱᱚᱜᱼᱚ ᱱᱚᱝᱠᱟᱱ ᱵᱷᱤᱲ ᱥᱩᱛᱩᱨ ᱵᱚᱱ ᱟᱫ ᱦᱚᱴᱚ ᱠᱟᱜᱼᱟ, ᱦᱳᱭ᱾ ᱛᱚᱵᱮ ᱟᱜᱟᱢ ᱵᱤᱫᱟᱹᱞ ᱨᱮ ᱟᱨᱦᱚᱸ ᱯᱟᱞᱮ ᱱᱚᱝᱠᱟᱱ ᱠᱟᱹᱢᱤ ᱦᱚᱨᱟ ᱱᱟᱦᱟᱜ ᱟᱵᱚ ᱥᱟᱢᱟᱝ ᱛᱮ ᱦᱤᱡᱩᱜᱼᱟ᱾ ᱦᱤᱡᱩᱜ ᱜᱮᱭᱟ, ᱦᱳᱭ᱾ ᱦᱤᱡᱩᱜᱼᱟ, ᱦᱤᱡᱩᱜᱼᱟ, ᱦᱤᱡᱩᱜᱼᱟ᱾ ᱩᱱ ᱡᱚᱠᱷᱟᱜ ᱚᱱᱟ ᱵᱚᱱ ᱩᱲᱣᱟᱹᱜᱼᱟ᱾ ᱩᱲᱣᱟᱹᱜᱼᱟ᱾ ᱛᱮᱦᱮᱧ ᱱᱚᱣᱟ ᱡᱩᱫᱤ ᱵᱚᱱ ᱵᱮᱱᱟᱣ ᱦᱚᱴᱚ ᱠᱟᱜᱼᱟ, ᱦᱳᱭ᱾ ᱛᱟᱦᱚᱞᱮ ᱚᱱᱟ ᱫᱷᱟᱹᱲ ᱜᱮ ᱪᱟᱹᱞᱩᱜᱼᱟ᱾ ᱪᱟᱹᱞᱩᱜᱼᱟ, ᱚᱱᱟ ᱜᱮ ᱪᱟᱹᱞᱩᱜᱼᱟ᱾ ᱨᱮᱫᱚ ᱨᱚᱯᱚᱲ ᱜᱮ ᱵᱟᱭ ᱛᱟᱦᱮᱱᱟ᱾ ᱟᱨ ᱱᱚᱣᱟ ᱫᱷᱟᱹᱲ ᱚᱠᱟ ᱦᱟᱸᱜ ᱫᱷᱟᱹᱲ ᱵᱚᱱ ᱵᱮᱱᱟᱣᱮᱫᱼᱟ, ᱱᱚᱣᱟ ᱫᱷᱟᱹᱲ ᱫᱚ ᱱᱟᱦᱟᱜ ᱟᱹᱰᱤ ᱜᱟᱱ ᱡᱟᱭᱜᱟ ᱨᱮᱠᱚ ᱞᱟᱹᱜᱩ ᱤᱫᱤᱭᱟ᱾ ᱪᱮᱫᱟᱜ ᱥᱮ ᱛᱚᱞᱟᱥ ᱟᱠᱚ ᱱᱟᱦᱟᱜ ᱱᱚᱜᱼᱚ ᱱᱚᱝᱠᱟ ᱚᱠᱟ ᱞᱮᱠᱟ ᱯᱮ ᱠᱟᱹᱢᱤ ᱞᱮᱜᱼᱟ᱾ ᱚᱱᱟᱛᱮ ᱦᱩᱰᱤᱧ ᱠᱷᱚᱱ ᱢᱟᱨᱟᱝ ᱦᱟᱹᱵᱤᱡ ᱡᱚᱛᱚ ᱦᱚᱲ ᱵᱚᱱ ᱵᱟᱰᱟᱭ ᱢᱟ᱾ ᱟᱨ ᱚᱱᱟ ᱞᱮᱠᱟᱛᱮ ᱟᱵᱚ ᱵᱚᱱ ᱠᱟᱹᱢᱤ ᱢᱟ᱾ ᱡᱚᱛᱚ ᱦᱚᱲᱟᱜ ᱯᱚᱨᱟᱢᱚᱨᱥᱚ ᱚᱸᱰᱮ ᱫᱚ ᱦᱩᱭᱩᱜᱼᱟ᱾ ᱚᱱᱟ ᱠᱷᱟᱹᱛᱤᱨ ᱡᱚᱛᱚ ᱦᱚᱲᱟᱜ ᱯᱚᱨᱟᱢᱚᱨᱥᱚ ᱛᱮᱜᱮ ᱱᱟᱦᱟᱜ ᱟᱵᱚ ᱦᱚᱸ ᱱᱩᱱᱟᱹᱝ ᱫᱷᱟᱹᱨᱤᱡ ᱫᱚᱵᱚᱱ, ᱦᱳᱭ᱾ ᱱᱚᱝᱠᱟ ᱵᱚᱱ ᱠᱚᱨᱟᱣᱮᱫᱼᱟ, ᱵᱟᱝᱠᱷᱟᱱ ᱢᱟ ᱵᱚᱱ ᱜᱟᱱ ᱠᱮ᱾ ᱡᱟᱱᱟᱢ ᱦᱚᱪᱚ ᱯᱚᱨᱮ ᱚᱸᱰᱮ ᱱᱟᱦᱟᱜ ᱠᱟᱹᱴᱤᱡ ᱪᱩᱞᱩᱝ ᱛᱟᱦᱮᱸ ᱠᱟᱱᱟ, ᱟᱵᱚᱣᱟᱜ ᱡᱟᱱᱟᱢ ᱢᱟ ᱵᱚᱥᱛᱨᱚ ᱵᱟᱝ ᱛᱟᱦᱮᱱᱟ᱾ ᱛᱚᱵᱮ ᱵᱚᱥᱛᱚᱨ ᱛᱮᱵᱚᱱ ᱡᱟᱱᱟᱢ ᱦᱚᱪᱚᱭᱮᱭᱟ ᱥᱮ ᱵᱤᱱ ᱵᱚᱥᱛᱚᱨ ᱛᱮ? ᱦᱳᱭ, ᱟᱫᱚ ᱱᱟᱦᱟᱜ ᱱᱚᱣᱟ ᱱᱚᱝᱠᱟ ᱠᱟᱱᱟ, ᱦᱟᱯᱮ ᱤᱧ ᱚᱱᱟ ᱠᱟᱹᱴᱤᱡ ᱤᱧ ᱞᱟᱹᱭ ᱧᱚᱜ ᱠᱟᱱᱟ᱾ ᱞᱟᱸᱫᱟ ᱠᱟᱛᱷᱟ ᱠᱚᱢᱟ ᱵᱮᱥ ᱠᱟᱛᱷᱟ ᱜᱮ᱾ ᱢᱟᱯᱟᱧᱡᱤ ᱠᱚ ᱡᱟᱦᱟᱸ ᱠᱚ ᱧᱩᱢ ᱧᱩᱛᱩᱢᱟ, ᱚᱱᱟ ᱫᱚ ᱢᱤᱫᱴᱟᱝ ᱦᱟᱯᱲᱟᱢ ᱠᱚᱣᱟᱜ ᱢᱤᱫᱴᱟᱝ ᱟᱹᱰᱤ ᱢᱟᱨᱟᱝ ᱵᱟᱠᱷᱮᱬ ᱠᱟᱱᱟ᱾ ᱦᱮᱸ ᱥᱮ ᱵᱟᱝ? ᱟᱫᱚ ᱚᱱᱟ ᱠᱚᱫᱚ ᱡᱚᱛᱚ ᱠᱚᱴᱟᱣᱟ᱾ ᱟᱫᱚ ᱱᱟᱦᱟᱜ ᱱᱚᱣᱟ ᱱᱚᱝᱠᱟ ᱠᱟᱱᱟ, ᱫᱷᱚᱨᱚ ᱜᱤᱫᱽᱨᱟᱹ ᱜᱮ ᱢᱤᱫᱴᱮᱡ ᱡᱟᱱᱟᱢ ᱮᱱᱟ, ᱩᱱᱤ ᱫᱚ ᱵᱤᱱ ᱵᱚᱥᱛᱨᱚ ᱛᱮᱵᱚᱱ ᱡᱟᱱᱟᱢ ᱦᱚᱪᱚ ᱠᱮᱫᱮᱭᱟ᱾ ᱦᱳᱭ᱾ ᱟᱪᱪᱷᱟ, ᱱᱩᱭ ᱢᱟ ᱥᱮᱬᱟᱭᱤᱡ ᱠᱟᱱᱟᱭ ᱵᱟᱥᱮ᱾ ᱦᱳᱭ, ᱦᱳᱭ᱾ ᱱᱚᱣᱟ ᱫᱚ ᱦᱟᱸᱜ ᱫᱚᱦᱲᱟ ᱯᱨᱚᱠᱟᱨ ᱛᱮᱵᱚᱱ ᱡᱟᱱᱟᱢ ᱦᱚᱪᱚᱭᱟ, ᱵᱚᱥᱛᱨᱚ ᱫᱚ ᱛᱟᱦᱮᱱᱚᱜ ᱛᱟᱭ᱾ ᱛᱟᱦᱮᱱᱚᱜ ᱛᱟᱭ᱾ ᱢᱟᱥᱮ ᱚᱱᱛᱮ ᱢᱟᱹᱡᱷᱤ ᱵᱟᱵᱟ, ᱞᱟᱵᱚᱱᱤ ᱢᱟᱹᱡᱷᱤ ᱵᱟᱵᱟ, ᱟᱹᱵᱤᱱ ᱢᱚᱛᱚ ᱦᱳᱭ, ᱢᱟᱥᱮ ᱡᱚᱛᱚ ᱦᱚᱲ ᱜᱮᱵᱚᱱ ᱞᱟᱹᱭ ᱢᱟ᱾ ᱡᱚᱛᱚ ᱦᱚᱲ ᱜᱮᱵᱚᱱ ᱞᱟᱹᱭ ᱢᱟ᱾ ᱚᱱᱟ ᱫᱚ ᱵᱚᱥᱛᱚᱨ ᱫᱚ ᱛᱟᱦᱮᱱ ᱜᱮᱭᱟ᱾ ᱦᱳᱭ᱾ ᱵᱚᱥᱛᱚᱨ ᱵᱟᱝ ᱛᱟᱦᱮᱸ ᱞᱮᱱᱠᱷᱟᱱ ᱱᱩᱭ ᱢᱟ ᱥᱮᱬᱟᱭᱤᱡ ᱫᱚ᱾ ᱦᱳᱭ, ᱟᱫᱚ ᱱᱚᱜᱼᱚ ᱱᱟᱦᱟᱜ ᱠᱟᱛᱷᱟ ᱦᱩᱭᱩᱜ ᱠᱟᱱᱟ, ᱛᱤᱱ ᱡᱚᱦᱚᱜ ᱮ ᱡᱟᱱᱟᱢ ᱠᱟᱛᱮ ᱯᱟᱨᱚᱢᱚᱜᱼᱟᱭ, ᱦᱟᱱᱟ ᱯᱟᱦᱴᱟ ᱨᱮ ᱩᱰᱩᱠᱚᱜᱼᱟᱭ, ᱦᱳᱭ᱾ ᱩᱱ ᱡᱚᱦᱚᱜ ᱱᱟᱦᱟᱜ ᱟᱫᱚ ᱚᱸᱰᱮ ᱱᱟᱦᱟᱜ ᱟᱭᱳ ᱠᱚᱠᱚ ᱥᱮᱯᱮᱧ ᱢᱟᱨᱟᱢ ᱫᱚ ᱦᱟᱸᱜ, ᱤᱱᱟᱹ ᱛᱟᱭᱚᱢ ᱫᱚ ᱩᱱᱤ ᱫᱚᱠᱚ ᱚᱱᱟ ᱵᱷᱟᱜᱟᱣ ᱞᱩᱜᱽᱲᱤ ᱫᱚ ᱦᱟᱸᱜ ᱠᱚ ᱯᱟᱞᱟᱴ ᱦᱚᱪᱚᱭᱮᱭᱟ᱾ ᱚᱱᱟ ᱞᱩᱜᱽᱲᱤ ᱫᱚᱭ ᱯᱟᱞᱟᱴ ᱦᱚᱴᱚ ᱠᱟᱜᱼᱟ ᱚᱸᱰᱮ ᱜᱮ, ᱚᱱᱟ ᱛᱟᱵ ᱛᱟᱨᱟ ᱨᱮᱜᱮ᱾ ᱦᱳᱭ᱾ ᱡᱟ ᱵᱚᱞᱮ ᱠᱤ ᱚᱱᱟ ᱫᱚ ᱚᱱᱮ ᱦᱟᱸᱜ ᱡᱟᱱᱟᱢᱚᱜ ᱡᱚᱦᱚᱜ ᱟᱭᱳ ᱥᱟᱞᱟᱜ, ᱜᱤᱫᱽᱨᱟᱹ ᱥᱟᱞᱟᱜ ᱡᱟᱦᱟᱱᱟᱜ ᱛᱟᱦᱮᱸ ᱠᱚᱜᱼᱟ, ᱚᱱᱟ ᱦᱩᱨᱤᱫ ᱪᱷᱟᱰᱟᱣ ᱡᱤᱱᱤᱥ ᱠᱚ, ᱛᱟᱦᱞᱮ ᱚᱱᱟ ᱫᱚ ᱦᱩᱨᱤᱫ ᱪᱷᱟᱰᱟᱣ ᱡᱤᱱᱤᱥ ᱠᱟᱱᱟ ᱢᱮᱱᱛᱮ ᱵᱚᱱ ᱥᱟᱵ ᱠᱮᱜᱼᱟ᱾ ᱦᱳᱭ, ᱦᱳᱭ᱾ ᱦᱮᱸ? ᱟᱫᱚ ᱵᱟᱯ ᱫᱷᱚᱱ ᱩᱱᱠᱩ ᱱᱟᱦᱟᱜ ᱵᱚᱱ ᱟᱹᱛᱤᱧ ᱠᱚᱫᱚ, ᱩᱱᱠᱩ ᱫᱚᱵᱚᱱ ᱢᱟᱜ ᱛᱚᱯᱟᱜ ᱠᱚᱣᱟ ᱥᱮᱵᱚᱱ ᱜᱮᱫ ᱠᱚᱣᱟ ᱥᱮᱵᱚᱱ ᱠᱩᱴᱟᱹᱢ ᱜᱚᱡ ᱠᱚᱣᱟ? ᱵᱟᱝᱟ, ᱩᱱᱠᱩ ᱫᱚ ᱜᱮᱫ ᱛᱚᱯᱟᱜ ᱜᱮ᱾ ᱜᱮᱫ ᱛᱚᱯᱟᱜ ᱜᱮ ᱩᱱᱠᱩ ᱟᱵᱚ ᱫᱚ᱾ ᱜᱮᱫ ᱛᱚᱯᱟᱜ ᱜᱮ᱾ ᱟᱵᱚ ᱫᱚ ᱛᱚᱯᱟᱜ ᱡᱟᱹᱛᱤ ᱠᱟᱱᱟ ᱵᱚᱱ᱾ ᱛᱚᱯᱟᱜ ᱡᱟᱹᱛᱤ ᱫᱚ᱾ ᱦᱳᱭ᱾ ᱟᱵᱚ ᱫᱚ ᱠᱩᱴᱟᱹᱢ ᱫᱚ ᱵᱟᱝᱟ᱾ ᱟᱵᱚ ᱫᱚ ᱞᱟᱹᱴᱤᱡ ᱫᱷᱟᱨ ᱫᱚ ᱵᱟᱝ ᱠᱟᱱᱟ᱾ ᱦᱮᱸ᱾ ᱩᱱᱠᱩ ᱫᱚ ᱵᱚᱸᱜᱟ ᱴᱷᱮᱱ ᱫᱚ ᱟᱵᱚ ᱫᱚ ᱥᱚᱡᱷᱮ ᱫᱷᱟᱨ᱾ ᱥᱚᱡᱷᱮ ᱫᱷᱟᱨ ᱜᱮ᱾ ᱦᱟᱯᱲᱟᱢ ᱠᱚᱴᱷᱮᱱ ᱫᱚ ᱞᱟᱹᱴᱤᱡ ᱫᱷᱟᱨ᱾ ᱞᱟᱹᱴᱤᱡ ᱫᱷᱟᱨ᱾ ᱛᱟᱦᱞᱮ ᱱᱤᱱᱟᱹᱜ ᱥᱚᱡᱽ ᱫᱚ ᱱᱟᱦᱟᱜ ᱢᱟᱹᱡᱷᱤ ᱵᱟᱵᱟ ᱪᱤᱨᱜᱟᱹᱞ ᱴᱚᱞᱟ ᱦᱩᱭ ᱟᱠᱟᱱ ᱛᱟᱵᱚᱱᱟ᱾ ᱦᱩᱭ ᱟᱠᱟᱱ ᱛᱟᱵᱚᱱᱟ᱾ ᱦᱚᱸ᱾ ᱟᱨ ᱢᱤᱫᱴᱟᱝ ᱠᱟᱛᱷᱟ ᱛᱟᱵᱚᱱ᱾ ᱟᱪᱪᱷᱟ, ᱛᱟᱯ᱾ ᱛᱤᱱᱟᱹᱝ ᱠᱚᱵᱚᱱ ᱛᱟᱵ ᱠᱚᱣᱟ, ᱚᱠᱚᱭ ᱠᱚᱫᱚ ᱵᱟᱵᱚᱱ ᱛᱟᱵ ᱠᱚᱣᱟ? ᱛᱤᱱᱟᱹᱝ ᱠᱚ ᱰᱩᱵᱟᱹᱝ ᱠᱟᱜ, ᱩᱱᱠᱩ ᱜᱮ ᱛᱟᱵ ᱫᱚ᱾ ᱟᱪᱪᱷᱟ, ᱟᱫᱚ ᱩᱱᱠᱩ ᱵᱟᱠᱚ ᱰᱩᱵᱟᱹᱝ ᱟᱠᱟᱱ ᱛᱟᱵᱚᱱ ᱫᱚ, ᱩᱱᱠᱩ ᱫᱚᱵᱚ ᱛᱟᱵ ᱠᱚᱣᱟ ᱥᱮ ᱵᱟᱝ? ᱵᱟᱝᱟ, ᱩᱱᱠᱩ ᱫᱚ ᱵᱟᱵᱚᱱ ᱛᱟᱵ ᱠᱚᱣᱟ᱾ ᱩᱱᱠᱩ ᱫᱚ ᱵᱟᱠᱷᱮᱬ ᱟᱨ ᱛᱩᱨᱥᱤ ᱫᱟᱜ ᱛᱤᱨᱯᱤ, ᱤᱱᱟᱹ ᱠᱷᱟᱱ ᱜᱮ ᱩᱱᱠᱩ ᱫᱚᱵᱚᱱ ᱯᱷᱤᱱᱤᱥ ᱠᱮᱫ ᱠᱚᱣᱟ᱾ ᱱᱚᱣᱟ ᱫᱚ ᱟᱵᱚᱣᱟᱜ ᱢᱮᱱ, ᱟᱵᱚ ᱯᱩᱨᱩᱫᱷᱩᱞᱟᱜ ᱢᱮᱱ᱾ ᱢᱮᱱ, ᱦᱳᱭ, ᱦᱳᱭ᱾ ᱟᱨ ᱠᱚ ᱰᱩᱵᱟᱹᱝ ᱟᱠᱟᱱᱟ ᱠᱚ, ᱩᱱᱠᱩ ᱰᱩᱵᱟᱹᱝ ᱠᱟᱱ ᱠᱷᱟᱱ, ᱟᱨ ᱡᱟᱦᱟᱸ ᱨᱮᱠᱚ ᱰᱩᱵᱟᱹᱝ ᱠᱟᱱ ᱠᱷᱟᱱ ᱠᱚ, ᱥᱤᱥᱴᱮᱢ ᱪᱮᱫ ᱞᱮᱠᱟ ᱪᱚ ᱦᱟᱸᱜ ᱮᱱᱛᱮ ᱰᱩᱵᱟᱹᱝ ᱵᱚᱱ ᱟᱸᱡᱚᱢ ᱟᱠᱟᱫ, ᱤᱧ ᱧᱮᱞ ᱠᱚᱫᱚ ᱵᱟᱹᱧ ᱧᱮᱞ ᱟᱠᱟᱫ᱾ ᱤᱧ ᱦᱚᱸ ᱵᱟᱵᱚ ᱧᱮᱞ ᱟᱠᱟᱫ᱾ ᱰᱩᱵᱟᱹᱝ ᱚᱨᱛᱷᱚ ᱯᱩᱱᱚᱨᱡᱚᱱᱢᱚ᱾ ᱯᱩᱱᱚᱨᱡᱚᱱᱢᱚ᱾ ᱟᱨ ᱚᱠᱚᱭ ᱠᱚ ᱯᱩᱱᱚᱨᱡᱚᱱᱢᱚ ᱟᱠᱟᱫ ᱠᱚᱣᱟ, ᱩᱱᱠᱩ ᱫᱚ ᱟᱵᱚ ᱵᱚᱱ ᱡᱚᱱᱢᱚ ᱟᱹᱨᱩ ᱠᱚᱣᱟ᱾ ᱟᱨ ᱢᱤᱫᱴᱮᱱ ᱤᱧᱤᱧ ᱢᱮᱱᱮᱫᱼᱟ ᱵᱚᱞᱮ, ᱦᱮᱸ᱾ ᱚᱱᱟ ᱚᱱᱟ ᱵᱚᱸᱜᱟ ᱴᱷᱮᱱ ᱜᱮ ᱫᱟᱜ ᱫᱚᱭ ᱛᱤᱨᱯᱤᱭᱟ ᱠᱚᱣᱟ ᱥᱮ ᱦᱟᱸᱰᱮ ᱛᱟᱯ ᱴᱷᱮᱱ? ᱦᱟᱸᱰᱮ ᱛᱟᱯ ᱴᱷᱮᱱ᱾ ᱛᱟᱯ ᱴᱷᱮᱱ ᱠᱷᱚᱱᱟᱜ ᱱᱟᱦᱟᱜ ᱛᱤᱨᱯᱤ ᱫᱚ᱾ ᱩᱱᱤ ᱫᱚ᱾ ᱵᱟᱝᱟ, ᱵᱚᱸᱜᱟ ᱴᱷᱮᱱ ᱦᱚᱸ ᱛᱤᱨᱯᱤ ᱫᱚ ᱦᱩᱭᱩᱜᱼᱟ᱾ ᱵᱚᱸᱜᱟ ᱴᱷᱮᱱ ᱦᱚᱸ ᱛᱤᱨᱯᱤ, ᱛᱟᱯ ᱴᱷᱮᱱ ᱦᱚᱸ᱾ ᱵᱚᱱ ᱟᱵᱚ ᱫᱚᱵᱚᱱ ᱡᱟᱹᱛᱤ ᱠᱟᱛᱮ ᱱᱟᱦᱟᱜ ᱡᱟᱹᱛᱤ ᱠᱮᱫ ᱠᱚᱣᱟ ᱵᱚᱱ᱾ ᱵᱟᱠᱷᱟᱱ ᱢᱟ ᱱᱟᱹᱭ ᱢᱤᱥᱛᱨᱤ ᱵᱩᱰᱷᱤ ᱵᱚᱱ ᱩᱨᱩᱢ ᱟᱲᱮ ᱠᱟᱱᱟ᱾ ᱛᱟᱯᱚᱨᱮ ᱦᱟᱹᱱᱤ ᱟᱭᱳ ᱦᱚᱸ ᱠᱟᱹᱴᱤᱡ ᱮ ᱛᱤᱨᱯᱤ ᱧᱚᱜ ᱟᱭᱟ ᱵᱚᱱ᱾ ᱦᱮᱸ, ᱦᱮᱸ, ᱡᱚᱛᱚ ᱜᱮ, ᱡᱚᱛᱚ ᱜᱮ, ᱡᱚᱛᱚ ᱜᱮ᱾ ᱚᱠᱚᱭ ᱟᱭᱳ ᱢᱟᱥᱮ? ᱵᱩᱱᱩᱢ ᱟᱭᱳ ᱱᱟᱦᱟᱜ᱾ ᱦᱳᱭ᱾ ᱛᱚ ᱵᱚᱭᱦᱟ ᱠᱚᱯᱮ ᱟᱸᱡᱚᱢ ᱠᱮᱫ ᱛᱟᱵᱚᱱᱟ ᱪᱮᱫ ᱞᱮᱠᱟ ᱠᱚ ᱜᱟᱞᱢᱟᱨᱟᱣ ᱠᱮᱫᱼᱟ ᱠᱚ, ᱟᱨ ᱱᱚᱣᱟ ᱡᱟᱦᱟᱸ ᱠᱩᱸᱰᱟᱹᱣᱟᱹᱭ ᱯᱤᱲ ᱨᱮᱱ 10-12ᱴᱤ ᱜᱟᱱ ᱢᱟᱹᱡᱷᱤ ᱢᱮᱱᱟᱜ ᱠᱚᱣᱟ, ᱱᱟᱭᱠᱮ ᱢᱮᱱᱟᱜ ᱠᱚᱣᱟ, ᱡᱚᱛᱚ ᱦᱚᱲ ᱦᱮᱡ ᱠᱟᱛᱮ ᱟᱹᱰᱤ ᱜᱟᱱ ᱠᱚ ᱛᱩᱞᱟᱹ ᱡᱚᱠᱷᱟ ᱵᱟᱲᱟ ᱠᱮᱫᱼᱟ ᱠᱚ᱾ ᱟᱵᱚ ᱱᱚᱣᱟ ᱡᱟᱦᱟᱸ ᱠᱩᱸᱰᱟᱹᱣᱟᱹᱭ ᱯᱤᱲ ᱨᱤᱱᱤᱡ ᱯᱩᱨᱩᱫᱷᱩᱞ, ᱩᱱᱤ ᱦᱚᱸ ᱥᱟᱶ ᱨᱮᱜᱮ ᱢᱮᱱᱟᱭᱟ, ᱛᱚ ᱠᱩᱞᱤᱭᱮᱭᱟᱵᱚ᱾ ᱛᱚ ᱵᱟᱵᱟ, ᱛᱮᱦᱮᱧ ᱫᱚ ᱪᱮᱫ ᱠᱚ ᱱᱟᱦᱟᱜ ᱯᱮ ᱜᱟᱞᱢᱟᱨᱟᱣ ᱠᱮᱫ ᱛᱟᱵᱚᱱᱟ ᱯᱮ? ᱛᱮᱦᱮᱧ ᱫᱚ ᱢᱤᱫᱴᱟᱝ ᱵᱚᱭᱦᱟ ᱛᱟᱵᱚᱱ, ᱟᱵᱚ ᱥᱟᱱᱛᱟᱲ ᱠᱷᱮᱨᱣᱟᱲ ᱵᱚᱭᱦᱟ ᱜᱮ, ᱩᱱᱤ ᱫᱚ ᱟᱵᱚ ᱥᱟᱱᱛᱟᱲ ᱠᱷᱚᱱ ᱫᱚᱭ ᱮᱴᱟᱜ ᱥᱮᱱ ᱮᱱᱟ, ᱛᱟᱦᱞᱮ ᱠᱷᱨᱤᱥᱴᱤᱭᱟᱱ ᱞᱮᱱᱟᱭ᱾ ᱩᱱᱤ ᱫᱚ ᱟᱡ ᱛᱮᱜᱮ ᱦᱤᱡᱩᱜ ᱱᱚᱛᱮ ᱟᱵᱚ ᱥᱮᱱᱮ ᱢᱮᱱ ᱠᱮᱜᱼᱟ᱾ ᱚᱱᱟ ᱠᱚ ᱛᱮᱦᱮᱧ ᱞᱮ ᱠᱟᱛᱷᱟ ᱞᱮ ᱜᱚᱴᱟᱞ ᱠᱮᱜᱼᱟ ᱞᱮ᱾ ᱜᱚᱴᱟᱞ ᱠᱟᱛᱮ ᱟᱞᱮ ᱩᱱᱤ ᱵᱚᱸᱜᱟ ᱵᱩᱨᱩ ᱞᱟᱹᱜᱤᱫ ᱛᱮ ᱢᱤᱫᱴᱟᱝ ᱵᱚᱫᱟ, ᱯᱮᱭᱟ ᱥᱤᱢ, ᱫᱚ ᱵᱟᱹᱴᱤ ᱨᱮ ᱵᱚᱸᱜᱟ, ᱟᱨ ᱚᱠᱚᱭ ᱟᱞᱮ ᱵᱚᱸᱜᱟ ᱦᱩᱭ ᱠᱟᱛᱮ, ᱫᱚ ᱵᱟᱹᱴᱤ ᱵᱚᱸᱜᱟ ᱦᱩᱭ ᱯᱚᱨᱮ, ᱮᱸᱰᱮᱠᱷᱚᱱ ᱵᱩᱱᱩᱢ ᱨᱮ ᱛᱟᱯ, ᱟᱨ ᱩᱱᱤ ᱚᱠᱚᱭ ᱟᱵᱚ ᱱᱚᱰᱮ ᱫᱟᱜ ᱫᱩᱞ ᱵᱩᱰᱷᱤ ᱵᱚᱱ ᱢᱮᱛᱟᱣ ᱠᱟᱱᱟ ᱵᱚᱱ, ᱩᱱᱠᱤᱱ ᱚᱱᱟ ᱠᱤᱱ ᱠᱟᱹᱢᱤᱭᱟᱠᱤᱱ, ᱡᱮ ᱡᱟᱱᱟᱢ ᱠᱷᱚᱱ ᱡᱩᱫᱤ ᱵᱩᱠᱟᱹ ᱠᱷᱚᱱ ᱱᱟᱹᱨ ᱜᱮᱫ ᱠᱷᱚᱱ ᱦᱚᱞᱚᱝ ᱫᱟᱜ ᱛᱤᱨᱯᱤ ᱠᱷᱚᱱ ᱡᱷᱚᱛᱚ ᱠᱟᱹᱢᱤᱭᱟᱠᱤᱱ ᱩᱱᱠᱤᱱ᱾ ᱤᱱᱟᱹᱜ ᱜᱮ ᱛᱮᱦᱮᱧ ᱫᱚᱞᱮ ᱜᱚᱴᱟ ᱞᱟᱜᱟᱜᱼᱟ ᱠᱟᱛᱷᱟ ᱫᱚ ᱦᱟᱸᱜ᱾ ᱟᱪᱪᱷᱟ᱾ ᱦᱚᱸ᱾ ᱛᱚ ᱟᱸᱡᱚᱢ ᱠᱮᱫ ᱛᱟᱵᱚᱱᱟ ᱯᱮ, ᱱᱚᱝᱠᱟ ᱠᱚ ᱜᱟᱞᱢᱟᱨᱟᱣ ᱜᱚᱴᱟ ᱞᱟᱠᱟᱜᱼᱟ ᱠᱚ᱾ ᱛᱚ ᱱᱤᱛᱚᱜ ᱫᱚ ᱱᱟᱦᱟᱜ ᱠᱟᱹᱢᱤ ᱱᱟᱦᱟᱜ ᱱᱤᱛᱚᱜ ᱫᱚ ᱪᱟᱹᱞᱩᱜᱼᱟ᱾ ᱛᱚ ᱪᱮᱫ ᱞᱮᱠᱟ ᱱᱟᱦᱟᱜ ᱵᱚᱸᱜᱟ ᱵᱩᱨᱩ ᱠᱚ, ᱥᱮᱨᱣᱟ ᱠᱚ ᱪᱮᱫ ᱞᱮᱠᱟ ᱛᱟᱦᱮᱱ ᱠᱟᱱᱟ ᱱᱟᱦᱟᱜ, ᱚᱱᱟ ᱠᱚ ᱡᱚᱛᱚᱣᱟᱜ ᱤᱧ ᱫᱮᱠᱷᱟᱣ ᱟᱵᱚᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱞᱮᱠᱟ ᱱᱟᱦᱟᱜ ᱠᱚ ᱛᱟᱵᱮᱫ ᱠᱚᱣᱟ ᱠᱚ ᱵᱩᱱᱩᱢ ᱨᱮ, ᱚᱱᱟ ᱠᱚ ᱱᱟᱦᱟᱜ ᱡᱚᱛᱚᱣᱟᱜ ᱤᱧ ᱫᱮᱠᱷᱟᱣ ᱟᱯᱮ ᱛᱟᱵᱚᱱᱟ᱾ ᱛᱚ ᱵᱷᱤᱰᱤᱭᱳ ᱠᱷᱚᱱ ᱚᱠᱟ ᱥᱮᱱ ᱦᱚᱸ ᱟᱞᱚᱯᱮ ᱪᱟᱞᱟᱜ ᱛᱟᱵᱚᱱᱟ᱾ ᱦᱮᱸ, ᱛᱚ ᱵᱚᱭᱦᱟ ᱠᱚ, ᱱᱤᱛᱚᱜ ᱫᱚ ᱱᱟᱦᱟᱜ ᱫᱚ ᱵᱟᱹᱴᱤ ᱥᱮᱫ ᱪᱟᱞᱟᱣ ᱦᱩᱭᱩᱜ ᱠᱟᱱᱟ, ᱚᱱᱛᱮ ᱨᱮ ᱱᱟᱦᱟᱜ ᱵᱚᱸᱜᱟ ᱦᱩᱭᱩᱜᱼᱟ᱾ ᱟᱨ ᱛᱚ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱚᱠᱚᱭ ᱯᱷᱮᱢᱤᱞᱤ ᱠᱷᱨᱤᱥᱴᱟᱱ ᱞᱮᱱᱟᱭ, ᱩᱱᱠᱩ ᱦᱚᱸᱠᱚ ᱦᱤᱡᱩᱜ ᱠᱟᱱᱟ ᱠᱚ ᱥᱟᱶᱛᱮ᱾ ᱟᱨ ᱚᱸᱰᱮ ᱱᱟᱦᱟᱜ ᱵᱚᱸᱜᱟ ᱵᱩᱨᱩ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝᱟ, ᱚᱱᱟ ᱠᱚ ᱡᱚᱛᱚᱧ ᱫᱮᱠᱷᱟᱣ ᱟᱯᱮ ᱛᱟᱵᱚᱱᱟ᱾ ᱛᱚ ᱵᱚᱭᱦᱟ ᱠᱚ, ᱥᱮᱴᱮᱨ ᱮᱱᱟ ᱵᱚᱱ ᱱᱤᱛᱚᱜ ᱫᱚ ᱫᱚ ᱵᱟᱹᱴᱤ, ᱟᱨ ᱱᱚᱰᱮ ᱜᱮ ᱱᱟᱦᱟᱜ ᱱᱚᱣᱟ ᱪᱤᱨᱜᱟᱹᱞ ᱰᱤᱦᱤ ᱨᱮᱭᱟᱜ ᱫᱚ ᱵᱟᱹᱴᱤ ᱛᱟᱵᱚᱱ ᱫᱚ᱾ ᱟᱨ ᱡᱚᱛᱚ ᱢᱟᱹᱡᱷᱤ ᱠᱚ, ᱱᱟᱭᱠᱮ ᱠᱚ, ᱡᱮᱛᱠᱤ ᱴᱚᱞᱟ ᱨᱮ ᱢᱚᱬᱮ ᱦᱚᱲ ᱠᱚ ᱢᱮᱱᱟᱜ ᱠᱚᱣᱟ, ᱡᱚᱛᱚ ᱠᱚ ᱦᱤᱡᱩᱜ ᱠᱟᱱᱟ ᱠᱚ᱾ ᱟᱨ ᱱᱚᱰᱮ ᱜᱮ ᱱᱟᱦᱟᱜ ᱵᱚᱸᱜᱟ ᱵᱩᱨᱩ ᱦᱩᱭᱩᱜ ᱛᱟᱵᱚᱱᱟ᱾ ᱢᱟ ᱟᱢᱜᱮ ᱢᱟ, ᱟᱢᱜᱮ ᱢᱟ ᱛᱚᱵᱮ ᱠᱚᱨᱟᱣ᱾ ᱱᱟᱣᱟ ᱜᱮᱞᱮ ᱡᱟᱹᱛᱤ ᱨᱩᱣᱟᱹᱲᱮᱫ ᱠᱚᱣᱟ ᱱᱟᱦᱟᱜ᱾ ᱚᱱᱟ ᱜᱮᱯᱮ ᱥᱟᱨᱟᱜ ᱟᱯᱮ, ᱥᱟᱹᱜᱩᱱᱚᱜ ᱟᱯᱮ ᱛᱚᱵᱮ ᱠᱷᱟᱱ ᱜᱮ ᱥᱮ᱾ ᱪᱟᱞᱟᱣ ᱞᱮᱱᱟ, ᱱᱩᱭ ᱞᱮ ᱡᱟᱹᱛᱤ ᱨᱩᱣᱟᱹᱲᱮ ᱠᱟᱱᱟ, ᱛᱚᱵᱮ ᱠᱷᱟᱱ ᱟᱫᱚ ᱵᱚᱸᱜᱟ ᱵᱩᱨᱩ ᱪᱟᱞᱟᱣ ᱞᱮᱱᱟ, ᱚᱸᱰᱮ ᱠᱷᱚᱱ ᱞᱮ ᱟᱹᱜᱩ ᱨᱩᱣᱟᱹᱲᱮ ᱠᱟᱱᱟ᱾ ᱚᱱᱟ ᱠᱷᱚᱱ ᱞᱮ ᱟᱹᱜᱩ ᱨᱩᱣᱟᱹᱲᱮ ᱠᱟᱱᱟ, ᱟᱢ ᱴᱷᱮᱱ ᱠᱷᱚᱱ ᱩᱛᱟᱹᱨ ᱞᱮ ᱡᱟᱱᱟᱢ ᱨᱩᱣᱟᱹᱲ᱾ ᱛᱤᱨᱯᱤ ᱮᱢ ᱢᱮ, ᱥᱤᱸᱫᱩᱨ ᱟᱛᱮ ᱤᱭᱟᱹ᱾ ᱱᱩᱭ ᱦᱟᱲᱟᱢ ᱠᱚ ᱦᱩᱭᱩᱜ ᱠᱟᱱᱟᱭ᱾ ᱱᱚᱛᱮ ᱥᱩᱨᱩᱜ ᱯᱮ ᱡᱚᱛᱚ ᱜᱮ᱾ ᱡᱚᱛᱚ ᱜᱮ᱾ ᱠᱟᱹᱴᱤᱡ ᱠᱟᱹᱴᱤᱡ ᱮᱱᱟᱝ ᱠᱚ ᱪᱟᱠᱷᱟ᱾ ᱚᱱᱟ ᱫᱚᱠᱚ ᱡᱚᱢᱟ᱾ ᱦᱳᱭ, ᱡᱟᱞ ᱯᱮ᱾ ᱚᱱᱟ ᱫᱚ ᱠᱷᱟᱹᱞᱤ ᱱᱚᱝᱠᱟ ᱤᱭᱟᱹ ᱠᱟᱛᱮ᱾ ᱦᱳᱭ, ᱡᱟᱞ᱾ ᱟᱯᱮ ᱥᱩᱨᱩᱜ ᱯᱮ, ᱟᱯᱮ ᱤᱭᱟᱹ᱾ ᱛᱮᱦᱮᱧ ᱫᱚ ᱵᱟᱠᱚ ᱫᱮᱠᱷᱟᱭᱟ ᱚᱱᱠᱟ᱾ ᱵᱟᱠᱷᱟᱱ ᱨᱚᱦᱚᱭ ᱤᱧ ᱱᱟ, ᱤᱧ ᱦᱚᱯᱚᱱᱤᱧ ᱠᱟᱱᱟ, ᱵᱟᱹᱧ ᱨᱚᱦᱚᱭ ᱫᱟᱲᱮᱭᱟᱜᱼᱟ᱾ ᱩᱱᱠᱩ ᱜᱤᱫᱽᱨᱟᱹ ᱠᱚ ᱡᱚᱛᱚ᱾ ᱱᱚᱣᱟ ᱠᱷᱚᱸᱰ ᱫᱚ ᱵᱟᱹᱧ ᱯᱟᱨᱚᱢ ᱫᱟᱲᱮᱭᱟᱜᱼᱟ᱾ ᱞᱚᱴᱟ ᱥᱮ ᱩᱫᱩᱞᱟᱭ ᱢᱮ᱾ ᱟᱢ ᱫᱚ ᱰᱷᱮᱨ ᱧᱚᱜ ᱧᱩᱭ ᱢᱮ᱾ ᱰᱷᱮᱨ ᱧᱚᱜ ᱪᱷᱚᱲᱟᱣ ᱢᱟ᱾ ᱱᱚᱣᱟ ᱫᱚ ᱡᱟᱹᱛᱤ ᱫᱟᱜ ᱫᱚ ᱵᱟᱞᱮ ᱥᱟᱵᱟ᱾ ᱟᱢ ᱛᱤᱱᱟᱹᱜ ᱥᱟᱵ ᱠᱟᱛᱷᱟᱢ ᱥᱟᱵ ᱢᱮ, ᱪᱟᱞᱟᱜ᱾ ᱫᱮᱞᱟ ᱵᱚᱱ, ᱫᱮᱞᱟ᱾ ᱛᱚ ᱵᱚᱭᱦᱟ ᱠᱚ, ᱵᱚᱸᱜᱟ ᱵᱩᱨᱩ ᱪᱟᱵᱟᱭᱮᱱᱟ ᱟᱨ ᱟᱵᱚ ᱥᱟᱞᱟᱜ ᱛᱮ ᱟᱨ ᱢᱤᱫᱴᱟᱝ ᱟᱹᱰᱤ ᱥᱮᱫᱟᱭ ᱧᱚᱜ ᱨᱤᱱᱤᱡ ᱦᱟᱲᱟᱢ ᱢᱮᱱᱟᱭᱟ, ᱛᱚ ᱱᱩᱭ ᱵᱚ ᱠᱩᱞᱤᱭᱮᱭᱟ᱾ ᱛᱚ ᱦᱟᱲᱟᱢ ᱵᱟᱵᱟ, ᱦᱮᱸ, ᱟᱢ ᱱᱚᱣᱟ ᱡᱮ ᱛᱮᱦᱮᱧ ᱵᱚᱸᱜᱟ ᱵᱩᱨᱩ ᱦᱩᱭᱮᱱᱟ, ᱛᱮᱦᱮᱧ ᱡᱟᱦᱟᱸ ᱞᱮᱠᱟ ᱠᱚ ᱵᱚᱸᱜᱟ ᱠᱮᱜᱼᱟ ᱠᱚ, ᱱᱚᱣᱟ ᱠᱷᱨᱤᱥᱴᱟᱱ ᱠᱷᱚᱱ ᱠᱚ ᱥᱟᱱᱛᱟᱲᱚᱜ ᱠᱟᱱᱟ, ᱱᱚᱝᱠᱟ ᱵᱚᱸᱜᱟ ᱵᱩᱨᱩ ᱢᱟᱲᱟᱝ ᱠᱚᱢ ᱧᱮᱞ ᱵᱟᱲᱟ ᱟᱠᱟᱫ ᱛᱟᱵᱚᱱᱟ ᱥᱮ ᱵᱟᱝ? ᱵᱟᱹᱧ ᱧᱮᱞ ᱟᱠᱟᱫ ᱜᱮᱭᱟ ᱵᱟᱹᱵᱩ, ᱤᱧ ᱫᱚ ᱵᱚᱸᱜᱟ ᱵᱩᱨᱩ ᱧᱮᱞ ᱜᱤᱧ ᱦᱮᱡ ᱮᱱᱟ᱾ ᱚ, ᱟᱢ ᱦᱚᱸ ᱵᱟᱢ ᱧᱮᱞ ᱟᱠᱟᱫ? ᱤᱧ ᱦᱚᱸ ᱵᱟᱹᱧ ᱧᱮᱞ ᱟᱠᱟᱫᱼᱟ᱾ ᱟᱪᱪᱷᱟ, ᱛᱮᱦᱮᱧᱮᱢ ᱧᱮᱞ ᱠᱮᱫ ᱛᱟᱵᱚᱱᱟ ᱛᱚ? ᱛᱮᱦᱮᱧ ᱧᱮᱞ ᱠᱮᱜᱼᱟ᱾ ᱛᱚ ᱡᱚᱛᱚ ᱦᱚᱲ ᱜᱮ, ᱟᱹᱰᱤ ᱜᱟᱱ ᱦᱚᱲ ᱵᱟᱠᱚ ᱧᱮᱞ ᱟᱠᱟᱫ ᱛᱟᱦᱮᱸᱫ, ᱛᱚ ᱛᱮᱦᱮᱧ ᱦᱮᱡ ᱠᱟᱛᱮ ᱠᱚ ᱧᱮᱞ ᱠᱮᱜᱼᱟ ᱠᱚ, ᱱᱚᱝᱠᱟ ᱵᱚᱸᱜᱟ ᱵᱩᱨᱩ ᱦᱩᱭᱮᱱᱟ᱾ ᱦᱳᱭ᱾ ᱛᱚ ᱢᱟᱲᱟᱝ ᱥᱮᱫ ᱦᱟᱸᱜ ᱪᱮᱫ ᱠᱟᱹᱢᱤ ᱠᱚ ᱦᱩᱭᱩᱜ ᱠᱟᱱᱟ, ᱚᱱᱟ ᱠᱚᱧ ᱫᱮᱠᱷᱟᱣ ᱟᱯᱮ ᱛᱟᱵᱚᱱᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱱᱤᱛᱚᱜ ᱫᱚ ᱦᱟᱸᱜ ᱚᱲᱟᱜ ᱥᱮᱫ ᱠᱚ ᱦᱮᱡ ᱮᱱᱟ ᱟᱨ ᱩᱱᱠᱩ ᱡᱟᱦᱟᱸᱭ ᱠᱚ ᱠᱷᱨᱤᱥᱴᱟᱱ ᱞᱮᱱᱟ, ᱩᱱᱠᱩ ᱚᱲᱟᱜ ᱫᱚ ᱦᱟᱸᱜ ᱱᱚᱣᱟ ᱛᱟᱦᱮᱸ ᱠᱟᱱᱟ, ᱟᱨ ᱩᱱᱠᱩ ᱜᱮ ᱦᱟᱸᱜ ᱛᱮᱦᱮᱧ ᱠᱚ ᱥᱟᱱᱛᱟᱲ ᱥᱟᱨᱱᱟ ᱫᱷᱚᱨᱚᱢ ᱛᱮᱠᱚ ᱦᱤᱡᱩᱜ ᱠᱟᱱᱟ᱾ ᱟᱨ ᱱᱚᱜᱼᱚ ᱱᱟ ᱫᱚ ᱦᱟᱸᱜ ᱪᱮᱫ ᱛᱟᱵᱚ? ᱱᱚᱣᱟ ᱛᱩᱨᱥᱤ ᱫᱟᱜ᱾ ᱱᱚᱣᱟ ᱫᱚ ᱦᱟᱸᱜ ᱠᱚ ᱛᱤᱨᱯᱤ ᱟᱠᱚᱣᱟ ᱠᱚ᱾ ᱚᱲᱟᱜ ᱠᱚ ᱪᱮᱫ ᱠᱚ᱾ ᱚᱲᱟᱜ ᱠᱚ ᱠᱟᱹᱴᱤᱡ ᱛᱤᱨᱯᱤ, ᱟᱨ ᱢᱤᱫᱴᱟᱝ ᱫᱚ ᱜᱩᱨᱤᱡ ᱫᱟᱜ ᱤᱫᱤ ᱠᱟᱜᱼᱟ᱾ ᱦᱳᱭ, ᱜᱩᱨᱤᱡ ᱫᱟᱜ ᱚᱱᱟᱛᱮ ᱱᱚᱣᱟ ᱛᱩᱨᱥᱤ ᱫᱟᱜ ᱠᱚ ᱛᱤᱨᱯᱤ᱾ ᱛᱚ ᱵᱟᱨᱭᱟ ᱫᱟᱜ ᱱᱟᱦᱟᱜ ᱠᱚ ᱵᱮᱱᱟᱣ ᱞᱮᱫ, ᱢᱤᱫᱴᱟᱝ ᱛᱩᱨᱥᱤ ᱫᱟᱜ ᱟᱨ ᱢᱤᱫᱴᱟᱝ ᱫᱚ ᱜᱩᱨᱤᱡ ᱫᱟᱜ, ᱦᱮᱸ? ᱟᱨ ᱤᱫᱤ ᱠᱟᱜᱼᱟ ᱱᱟᱦᱟᱜ ᱚᱱᱛᱮ ᱚᱠᱟ ᱠᱚᱨᱮ ᱛᱤᱨᱯᱤ ᱵᱟᱲᱟ ᱟᱠᱟᱱᱟ, ᱤᱱᱟᱹ ᱯᱚᱨᱮ ᱱᱟᱦᱟᱜ ᱤᱱᱟᱹ ᱯᱚᱨᱮ ᱫᱚ ᱦᱟᱸᱰᱮ ᱠᱷᱚᱱ ᱡᱚᱱᱢᱚ ᱨᱩᱣᱟᱹᱲ ᱦᱚᱴᱚ ᱠᱚᱣᱟ ᱵᱚᱱ᱾ ᱟᱨ ᱚᱱᱟ ᱫᱟᱜ ᱠᱚ ᱱᱟᱦᱟᱜ ᱛᱤᱨᱯᱤ ᱵᱟᱲᱟ ᱦᱩᱭ ᱞᱮᱠᱷᱟᱱ ᱱᱟᱦᱟᱜ ᱤᱱᱟᱹ ᱯᱚᱨᱮ ᱱᱟᱦᱟᱜ ᱚᱠᱟᱨᱮ ᱵᱩᱱᱩᱢ ᱵᱷᱩᱜᱟᱹᱜ ᱞᱟ ᱠᱟᱱᱟ, ᱞᱟ ᱠᱟᱱᱟ᱾ ᱚᱸᱰᱮ ᱱᱟᱦᱟᱜ ᱯᱟᱨᱚᱢᱚᱜᱼᱟ ᱠᱚ, ᱦᱮᱸ? ᱚᱱᱟ ᱜᱮ ᱰᱩᱵᱟᱝ ᱫᱚᱠᱚ ᱞᱟᱹᱭᱟ, ᱥᱮ ᱚᱠᱟ? ᱵᱟᱝ᱾ ᱚᱱᱟ ᱫᱚ ᱰᱩᱵᱟᱝ ᱫᱚ ᱵᱟᱝ᱾ ᱟᱵᱚ ᱫᱚ ᱥᱚᱱᱮᱨ ᱥᱤᱫᱷᱟᱹ᱾ ᱟᱵᱚ ᱫᱚ ᱥᱚᱱᱮᱨ ᱥᱤᱫᱷᱟᱹ᱾ ᱥᱚᱱᱮᱨ ᱥᱤᱫᱷᱟᱹ᱾ ᱥᱚᱱᱮᱨ ᱥᱤᱫᱷᱟᱹ ᱠᱚᱣᱟ᱾ ᱟᱪᱪᱷᱟ, ᱟᱪᱪᱷᱟ᱾ ᱚᱱᱟ ᱰᱩᱵᱟᱹᱝ ᱠᱷᱚᱱ᱾ ᱦᱮᱸ, ᱚᱱᱟ ᱱᱟᱦᱟᱜ ᱫᱚᱦᱲᱟ ᱵᱚᱱ ᱡᱚᱱᱚᱢ ᱨᱩᱣᱟᱹᱲᱮᱫ ᱠᱚᱣᱟ᱾ ᱟᱨ ᱫᱚᱥᱨᱟ ᱱᱟᱦᱟᱜ ᱡᱟᱱᱟᱢ ᱨᱩᱣᱟᱹᱲ ᱦᱩᱭᱩᱜ ᱠᱟᱱᱟ᱾ ᱛᱚ ᱚᱱᱟ ᱫᱚ ᱱᱟᱦᱟᱜ ᱚᱠᱟ ᱥᱮᱫ ᱨᱮ ᱪᱚ, ᱚᱠᱟ ᱥᱮᱫ ᱨᱮ ᱢᱮᱱᱟᱜᱼᱟ ᱚᱱᱟ ᱤᱭᱟᱹ? ᱛᱚ ᱚᱱᱛᱮ ᱨᱮ ᱱᱟᱦᱟᱜ ᱢᱮᱱᱟᱜᱼᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱡᱚᱛᱚ ᱠᱷᱚᱱ ᱤᱱᱴᱟᱨᱮᱥᱴᱤᱝ ᱥᱤᱱ ᱫᱚ ᱱᱟᱦᱟᱜ ᱚᱱᱟ ᱜᱮ ᱛᱟᱵᱚ᱾ ᱛᱚ ᱥᱮᱴᱮᱨ ᱦᱤᱡᱩᱜ ᱠᱟᱱᱟ᱾ ᱛᱚ ᱵᱚᱭᱦᱟ ᱠᱚ, ᱪᱟᱞᱟᱜ ᱠᱟᱱᱟ ᱵᱚᱱ ᱱᱟᱦᱟᱜ, ᱦᱟᱱᱮ ᱢᱟᱲᱟᱝ ᱥᱮᱫ ᱨᱮᱠᱚ ᱵᱮᱱᱟᱣ ᱟᱠᱟᱫᱼᱟ ᱠᱚ, ᱵᱩᱱᱩᱢ ᱠᱚ ᱞᱟ ᱵᱷᱩᱜᱟᱹᱜ ᱟᱠᱟᱫᱼᱟ ᱠᱚ, ᱚᱸᱰᱮ ᱜᱮ ᱱᱟᱦᱟᱜ ᱠᱚ ᱛᱟᱵᱚᱜ ᱟᱠᱚ᱾ ᱛᱚ ᱪᱮᱫ ᱞᱮᱠᱟ ᱠᱚ ᱛᱟᱵᱚᱜ ᱠᱟᱱᱟ ᱱᱟᱦᱟᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱫᱮᱠᱷᱟᱣ ᱟᱯᱮ ᱠᱟᱱ ᱛᱟᱵᱚᱱᱟ᱾ ᱟᱨ ᱛᱟᱲᱟᱢ ᱟᱠᱟᱫ ᱞᱮ ᱱᱤᱛᱚᱜ ᱵᱟᱹᱫᱽ ᱵᱟᱹᱫᱽ ᱛᱮᱞᱮ ᱪᱟᱞᱟᱜ ᱠᱟᱱᱟ ᱱᱟᱦᱟᱜ᱾ ᱛᱚ ᱵᱚᱭᱦᱟ ᱠᱚ, ᱥᱮᱴᱮᱨ ᱮᱱᱟ ᱵᱚ ᱡᱟᱦᱟᱸ ᱨᱮ ᱵᱩᱱᱩᱢ ᱠᱚ ᱞᱟ ᱟᱠᱟᱫᱼᱟ ᱚᱸᱰᱮ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱜᱼᱚ ᱱᱚᱝᱠᱟ ᱚᱱᱟ ᱥᱤᱥᱴᱮᱢ ᱛᱟᱵᱚ ᱫᱚ ᱱᱟᱦᱟᱜ᱾ ᱟᱨ ᱱᱚᱣᱟ ᱨᱮ ᱛᱟᱵ ᱞᱮᱱᱠᱷᱟᱱ ᱜᱮ ᱱᱟᱦᱟᱜ ᱠᱤᱱ ᱡᱟᱱᱟᱢ ᱨᱩᱣᱟᱹᱲᱚᱜᱼᱟ ᱠᱤᱱ, ᱵᱟᱝ? ᱦᱳᱭ, ᱦᱳᱭ, ᱦᱳᱭ᱾ ᱟᱪᱪᱷᱟ, ᱱᱚᱛᱮ ᱠᱷᱚᱱ ᱠᱤᱱ ᱛᱟᱵᱚᱜᱼᱟ ᱥᱮ ᱦᱟᱱᱛᱮ ᱠᱷᱚᱱ ᱱᱟᱦᱟᱜ? ᱦᱟᱱᱛᱮ ᱠᱷᱚᱱ ᱠᱤᱱ ᱛᱟᱵᱚᱜᱼᱟ᱾ ᱱᱤᱛᱚᱜ ᱫᱚ ᱱᱟᱦᱟᱜ ᱫᱷᱟᱹᱨᱛᱤ ᱟᱭᱳ ᱠᱚᱞᱮ ᱨᱮᱵᱚᱱ ᱛᱟᱵ ᱠᱤᱱᱟ᱾ ᱦᱳᱭ, ᱫᱷᱟᱹᱨᱛᱤ ᱟᱭᱳ ᱠᱚᱞᱮ ᱨᱮ ᱛᱟᱵ ᱠᱟᱛᱮ ᱟᱫᱚ ᱱᱟᱦᱟᱜ ᱟᱵᱚ ᱡᱟᱹᱛᱤ ᱛᱮᱠᱤᱱ ᱦᱮᱡ ᱨᱩᱣᱟᱹᱲᱚᱜᱼᱟ᱾ ᱟᱪᱪᱷᱟ᱾ ᱦᱟᱱᱛᱮ ᱠᱷᱚᱱ᱾ ᱦᱟᱱᱛᱮ ᱠᱷᱚᱱ ᱜᱮ, ᱦᱟᱱᱛᱮ ᱠᱷᱚᱱ ᱜᱮ᱾ ᱫᱚᱠᱠᱷᱤᱱ ᱥᱮᱱ ᱠᱷᱚᱱᱟᱜ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱰᱮ ᱠᱚ ᱞᱟ ᱟᱠᱟᱫᱼᱟ ᱠᱚ ᱱᱚᱣᱟ ᱵᱩᱱᱩᱢ᱾ ᱱᱚᱰᱮ ᱜᱮ ᱱᱟᱦᱟᱜ ᱛᱟᱵᱚᱜ ᱨᱮᱭᱟᱜ ᱠᱚ ᱵᱟᱜᱚ ᱟᱠᱟᱫ ᱛᱟᱵᱚᱱᱟ᱾ ᱚᱱᱛᱮ ᱨᱮ, ᱵᱟᱝ, ᱱᱤᱛᱚᱜ ᱫᱚ 5 ᱴᱟᱠᱟ ᱫᱚ ᱵᱟᱝ ᱞᱟᱜᱟᱜ ᱠᱟᱱᱟ᱾ ᱢᱟ, ᱚᱱᱛᱮ ᱵᱟᱹᱴᱤ ᱨᱩᱭ ᱢᱮ᱾ ᱱᱤᱛᱚᱜ ᱠᱷᱟᱱ ᱤᱭᱟᱹ, ᱥᱟᱹᱲᱤ ᱤᱭᱟᱹ ᱵᱚᱱ ᱫᱟᱞᱟᱭᱟ᱾ ᱛᱚ ᱵᱚᱭᱦᱟ ᱠᱚ, ᱛᱟᱵ ᱱᱟᱦᱟᱜ ᱱᱤᱛᱚᱜ ᱫᱚ ᱪᱟᱹᱞᱩᱭᱮᱱ ᱛᱟᱵᱚᱱᱟ᱾ ᱢᱟᱨ, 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 ᱢᱟᱨ᱾ ᱢᱟᱨ, ᱵᱮᱫᱟᱨ ᱢᱮ, ᱢᱟᱨ᱾ ᱢᱟᱨ, ᱵᱮᱫᱟᱨ ᱧᱚᱜ ᱢᱮ᱾ ᱢᱟᱨ, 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 ᱵᱮᱫᱟᱨ ᱢᱮ᱾ ᱢᱟᱨ᱾ ᱢᱟᱨ, ᱵᱮᱫᱟᱨ᱾ ᱵᱟᱹᱴᱤ ᱨᱩᱣᱟᱹᱲ ᱠᱚᱢᱟ ᱵᱟᱹᱦᱩ᱾ ᱯᱟᱞᱟᱴ, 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 ᱯᱟᱞᱟᱴ᱾ ᱯᱟᱞᱟᱴ, ᱯᱟᱞᱟᱴ, ᱯᱟᱞᱟᱴ᱾ ᱠᱚᱲᱟ ᱜᱤᱫᱽᱨᱟᱹᱭᱟ ᱡᱟᱱᱟᱢ ᱮᱱᱟᱭᱟ᱾ ᱠᱚᱲᱟ ᱜᱤᱫᱽᱨᱟᱹ, ᱠᱚᱲᱟ ᱜᱤᱫᱽᱨᱟᱹᱭᱟ, ᱠᱚᱲᱟ ᱜᱤᱫᱽᱨᱟᱹᱭ ᱡᱟᱱᱟᱢ ᱮᱱᱟ᱾ ᱠᱚᱲᱟ ᱜᱤᱫᱽᱨᱟᱹᱭ ᱡᱚᱱᱢᱚᱭᱮᱱᱟ ᱭᱟ᱾ ᱦᱟᱯᱮ, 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 ᱵᱩᱠᱟᱹᱭ ᱜᱮ᱾ ᱭᱟ, ᱵᱩᱠᱟᱹᱭ ᱜᱮᱫ ᱞᱮᱜᱮ ᱦᱟᱯᱮ ᱭᱟ᱾ ᱭᱟ, ᱦᱳᱭ, ᱮᱱᱛᱮ ᱱᱚᱣᱟ ᱠᱚ ᱵᱚ ᱥᱚᱡᱽ ᱴᱷᱤᱠ ᱠᱟᱜᱼᱟ᱾ ᱦᱟᱯᱮ ᱭᱟ᱾ ᱚᱸᱰᱮ ᱟᱞᱚᱢ ᱪᱟᱞᱟᱣ ᱦᱟᱛᱟᱲᱚᱜᱼᱟ ᱦᱟᱯᱮ᱾ ᱚᱸᱰᱮ ᱯᱨᱚᱛᱷᱚᱢ ᱦᱩᱭ ᱠᱟᱱ ᱛᱟ ᱠᱚᱲᱟ ᱤᱭᱟᱹ ᱥᱚ ᱜᱮ ᱜᱮᱫ ᱜᱚᱫ ᱠᱟᱜ ᱢᱮᱥᱮ᱾ ᱦᱟᱱᱛᱮ ᱨᱮ ᱯᱟᱞᱟᱴ᱾ ᱦᱚᱸ᱾ ᱚᱱᱛᱮ ᱨᱮ ᱯᱟᱞᱟᱴ᱾ ᱢᱟᱨ, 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 ᱢᱟᱨ᱾ ᱭᱟ, ᱦᱟᱹᱱᱤ ᱫᱚ ᱵᱩᱡᱷᱟᱹᱣ ᱠᱮᱜᱼᱟ᱾ ᱟᱨ ᱱᱟᱹᱭ ᱫᱚ ᱱᱤᱛᱚᱜ ᱦᱚᱨ ᱠᱟᱹᱴᱤᱡ ᱡᱷᱤᱡ ᱧᱚᱜ ᱮᱱᱟ᱾ ᱦᱮᱸ, ᱚᱱᱟ ᱵᱩᱠᱟᱹ ᱨᱮᱜᱮ ᱞᱮᱵᱮᱫ ᱛᱟᱭᱟ, ᱩᱱᱤ ᱜᱤᱫᱽᱨᱟᱹ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱪᱮᱫ ᱞᱮᱠᱟ ᱵᱩᱱᱩᱢ ᱵᱷᱩᱜᱟᱹᱜ ᱨᱮᱠᱤᱱ ᱛᱟᱵ ᱮᱱᱟ᱾ ᱟᱨ ᱡᱟᱦᱟᱸ ᱦᱚᱲ ᱯᱮ ᱧᱮᱞ ᱞᱮᱫ ᱠᱚᱣᱟ, ᱛᱤᱱ ᱰᱷᱮᱨ ᱦᱚᱲ ᱠᱚ ᱦᱮᱡ ᱞᱮᱱᱟ ᱱᱚᱣᱟ ᱧᱮᱧᱮᱞ᱾ ᱟᱨ ᱱᱚᱣᱟ ᱢᱟᱱᱮ ᱵᱟᱠᱚ ᱧᱮᱞ ᱵᱟᱲᱟ ᱟᱠᱟᱫ ᱛᱟᱦᱮᱸᱫ, ᱯᱩᱭᱞᱩ ᱫᱷᱟᱣ ᱠᱚ ᱧᱮᱞᱮᱜᱼᱟ, ᱟᱹᱰᱤ ᱮᱠᱥᱟᱭᱴᱮᱰ ᱠᱚ ᱛᱟᱦᱮᱸ ᱠᱟᱱᱟ᱾ ᱛᱮᱦᱮᱧ ᱠᱚ ᱧᱮᱞ ᱠᱮᱜᱼᱟ᱾ ᱟᱨ ᱤᱧ ᱦᱚᱸ ᱱᱚᱝᱠᱟᱱ ᱠᱟᱹᱢᱤ ᱦᱚᱨᱟ ᱵᱟᱹᱧ ᱧᱮᱞ ᱞᱮᱫ ᱛᱟᱦᱮᱸᱫ, ᱛᱮᱦᱮᱧ ᱤᱧ ᱧᱮᱞᱮᱜᱼᱟ, ᱛᱚ ᱯᱷᱟᱥᱴ ᱴᱟᱭᱤᱢ᱾ ᱛᱚ ᱟᱯᱮ ᱠᱚᱦᱚᱸ ᱤᱧ ᱫᱮᱠᱷᱟᱣᱟᱫ ᱯᱮᱭᱟ ᱚᱱᱟ ᱠᱷᱟᱹᱛᱤᱨ᱾ ᱟᱨ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱡᱟᱫᱟ ᱠᱚ ᱦᱮᱡ ᱞᱮᱱᱟ ᱠᱚ᱾ ᱟᱨ ᱪᱮᱫ ᱞᱮᱠᱟ ᱠᱚ ᱛᱟᱵ ᱠᱮᱫ ᱠᱚᱣᱟ, ᱚᱱᱟ ᱠᱚᱯᱮ ᱧᱮᱞ ᱠᱮᱫ ᱛᱟᱵᱚᱱᱟ᱾ ᱛᱚ ᱱᱤᱛᱚᱜ ᱱᱟᱦᱟᱜ ᱵᱚ ᱪᱟᱞᱟᱜ ᱠᱟᱱᱟ ᱢᱟᱲᱟᱝ ᱥᱮᱫ, ᱟᱨ ᱪᱮᱫ ᱠᱟᱹᱢᱤ ᱠᱚ ᱱᱟᱦᱟᱜ ᱢᱮᱱᱟᱜᱼᱟ, ᱚᱱᱟ ᱠᱚᱧ ᱫᱮᱠᱷᱟᱣ ᱟᱯᱮ ᱠᱟᱱ ᱛᱟᱵᱚᱱᱟ᱾ ᱟᱨ ᱛᱚ ᱵᱚᱭᱦᱟ ᱠᱚ, ᱛᱟᱵ ᱠᱷᱚᱱ ᱱᱟᱦᱟᱜ ᱦᱮᱡ ᱦᱩᱭᱱᱟ ᱡᱟᱦᱟᱸ ᱨᱮᱠᱚ ᱡᱟᱱᱟᱢ ᱮᱱᱟ, ᱟᱨ ᱱᱤᱛᱚᱜ ᱫᱚ ᱱᱟᱦᱟᱜ ᱱᱚᱛᱮ ᱨᱮ ᱦᱚᱭᱚ ᱨᱩᱣᱟᱹᱲ ᱠᱚ ᱦᱩᱭᱩᱜᱼᱟ, ᱪᱷᱩᱛ ᱯᱷᱮᱲᱟᱣ ᱠᱚ ᱦᱩᱭᱩᱜᱼᱟ᱾ ᱟᱨ ᱱᱚᱣᱟ ᱟᱠᱚ ᱚᱲᱟᱜ ᱱᱟᱦᱟᱜ, ᱟᱨ ᱠᱚ ᱦᱤᱡᱩᱜ ᱠᱟᱱ ᱜᱮᱭᱟ ᱠᱚ, ᱛᱚ ᱚᱱᱟ ᱠᱚ ᱱᱟᱦᱟᱜ ᱵᱚᱱ ᱧᱮᱞᱟ᱾ ᱛᱚ ᱛᱟᱦᱮᱸ ᱦᱟᱛᱟᱲᱚᱜ ᱛᱟᱵᱚᱱ᱾ ᱟᱨ ᱚᱲᱟᱜ ᱪᱟᱞᱟᱣ ᱠᱟᱛᱮ ᱱᱟᱦᱟᱜ ᱛᱚ ᱪᱮᱫ ᱠᱚᱠᱚ ᱪᱤᱠᱟᱹᱭᱟ ᱠᱚ ᱯᱩᱭᱞᱩ? ᱱᱤᱛᱚᱜᱟᱜ ᱯᱩᱭᱞᱩ ᱠᱟᱹᱢᱤ ᱫᱚ ᱦᱩᱭᱩᱜ ᱠᱟᱱ ᱛᱟᱵᱚᱱᱟ, ᱵᱟᱦᱟ ᱵᱚᱱ ᱛᱚᱯᱟᱭᱟ, ᱤᱱᱟᱹ ᱛᱟᱭᱱᱚᱢ ᱪᱷᱩᱛ ᱵᱚᱱ ᱯᱷᱮᱲᱟᱜᱼᱟ, ᱤᱱᱟᱹ ᱛᱟᱭᱱᱚᱢ ᱫᱚ ᱱᱟᱦᱟᱜ ᱦᱚᱭᱚ ᱨᱩᱣᱟᱹᱲ ᱦᱩᱭᱩᱜᱼᱟ᱾ ᱟᱫᱚ ᱤᱱᱟᱹ ᱯᱚᱨᱮ ᱢᱟ ᱱᱟᱦᱟᱜ ᱟᱵᱚ ᱥᱟᱱᱛᱟᱲ ᱥᱚᱢᱟᱡᱽ ᱨᱮᱱᱟᱜ ᱦᱟᱺᱰᱤ ᱯᱟᱹᱣᱨᱟᱹ ᱠᱟᱹᱢᱤ ᱠᱚᱦᱚᱸ ᱢᱮᱱᱟᱜᱼᱟ᱾ ᱦᱟᱲᱟᱢ ᱵᱩᱰᱷᱤ ᱠᱚ ᱡᱟᱦᱟᱸ ᱢᱮᱱᱟᱜ ᱠᱚᱣᱟ, ᱚᱱᱟ ᱠᱚ ᱱᱟᱦᱟᱜ ᱠᱚ ᱠᱟᱹᱢᱤᱭᱟ, ᱡᱚᱢ ᱧᱩ ᱠᱚ ᱠᱟᱹᱢᱤ ᱢᱮᱱᱟᱜᱼᱟ᱾ ᱱᱤᱢ ᱫᱟᱠᱟ ᱠᱚ᱾ ᱦᱮᱸ, ᱱᱤᱢ ᱫᱟᱠᱟ ᱠᱚ᱾ ᱛᱚ ᱱᱤᱛᱚᱜ ᱫᱚ ᱱᱟᱦᱟᱜ ᱟᱞᱮ ᱢᱟ ᱞᱮ ᱨᱩᱣᱟᱹᱲ ᱠᱟᱱᱟ, ᱛᱚ ᱚᱱᱟ ᱠᱚᱜᱮ ᱱᱟᱦᱟᱜ ᱠᱚ ᱠᱟᱹᱢᱤᱭᱟ, ᱚᱱᱟ ᱠᱚᱜᱮ ᱱᱟᱦᱟᱜ ᱵᱤᱦᱤᱛ ᱵᱟᱲᱟ ᱦᱚᱴᱚ ᱠᱟᱛᱮ ᱱᱟᱦᱟᱜ ᱠᱚ ᱪᱟᱞᱟᱜ ᱠᱟᱱᱟ ᱠᱚ᱾ ᱛᱚ ᱚᱱᱠᱟ ᱜᱮ ᱱᱟᱦᱟᱜ ᱠᱟᱹᱢᱤ ᱦᱚᱨᱟ ᱱᱤᱛᱚᱜ ᱪᱟᱹᱞᱩᱜᱼᱟ᱾ ᱵᱚᱭᱦᱟ ᱠᱚ, ᱟᱨ ᱱᱚᱰᱮ ᱢᱤᱫᱴᱟᱝ ᱜᱚᱢᱠᱮ ᱥᱟᱞᱟᱜ ᱧᱟᱯᱟᱢ ᱦᱩᱭ ᱠᱟᱱᱟ, ᱛᱚ ᱱᱩᱭ ᱦᱚᱸ ᱢᱤᱫ ᱵᱟᱨ ᱯᱚᱫ ᱵᱚ ᱠᱩᱞᱤᱭᱮᱭᱟ ᱵᱚ᱾ ᱛᱚ ᱟᱹᱵᱤᱱᱟᱜ ᱧᱩᱛᱩᱢ ᱞᱟᱹᱭ ᱧᱚᱜ ᱛᱟᱵᱚᱱ ᱵᱤᱱ ᱥᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱸᱜᱟᱛ ᱦᱮᱢᱵᱨᱚᱢ᱾ ᱟᱨ ᱱᱚᱰᱮ ᱫᱚ ᱱᱟᱦᱟᱜ ᱛᱮᱦᱮᱧ ᱫᱚ ᱱᱚᱣᱟ ᱠᱩᱸᱰᱟᱹᱣᱟᱹᱭ ᱯᱤᱲ ᱨᱮᱢᱟ ᱱᱚᱰᱮᱧ ᱧᱮᱞ ᱠᱮᱫ ᱛᱟᱵᱚᱱᱟ, ᱱᱚᱣᱟ ᱪᱤᱨᱜᱟᱹᱞᱰᱤ ᱟᱹᱛᱩ ᱨᱮ ᱟᱹᱰᱤᱜᱟᱱ ᱯᱮ ᱡᱟᱣᱨᱟ ᱞᱮᱱ ᱛᱟᱵᱚᱱᱟ, ᱪᱮᱫ ᱠᱚ ᱦᱩᱭᱮᱱᱟ? ᱟᱫᱚ ᱱᱚᱜᱼᱚ ᱱᱟ ᱫᱚ ᱦᱟᱸᱜ ᱞᱮ ᱡᱟᱣᱨᱟ ᱞᱮᱱ ᱛᱟᱵᱚᱱᱟ᱾ ᱱᱚᱣᱟ ᱫᱚ ᱟᱞᱮ ᱫᱚ ᱱᱟᱦᱟᱜ 10 ᱜᱚᱴᱟᱝ ᱢᱟᱺᱡᱷᱤ ᱱᱟᱦᱟᱜ ᱞᱮ ᱡᱟᱣᱨᱟ ᱞᱮᱱᱟ᱾ ᱡᱟᱣᱨᱟ ᱠᱟᱛᱮ ᱟᱵᱚᱣᱟᱜ ᱥᱚᱢᱟᱡᱽ ᱠᱷᱚᱱᱟᱜ ᱵᱟ ᱠᱷᱮᱲᱮᱥ ᱫᱷᱚᱨᱚᱢ ᱥᱮ ᱠᱷᱨᱤᱥᱴᱤᱭᱟᱱ ᱫᱷᱚᱨᱚᱢ ᱵᱚ ᱢᱮᱛᱟ ᱠᱚ ᱠᱟᱱ ᱛᱟᱦᱮᱸᱫ, ᱩᱱᱠᱩ ᱨᱮᱱ ᱟᱵᱚᱨᱮᱱ ᱵᱚᱭᱦᱟ, ᱩᱱᱠᱩ ᱠᱚ ᱚᱱᱟ ᱨᱮᱜᱮ ᱡᱟᱦᱟᱸ ᱫᱚ ᱡᱚᱞᱚᱱ ᱥᱮ ᱥᱟᱥᱮᱛ ᱡᱟᱞᱟ ᱛᱮ ᱦᱟᱸᱜ ᱠᱚ ᱥᱮᱱ ᱞᱮᱱ ᱛᱟᱵᱚᱱᱟ᱾ ᱡᱟᱦᱳ, ᱟᱫᱚ ᱡᱮᱛᱮ ᱵᱮᱲᱮ ᱠᱚ ᱵᱮᱥ ᱵᱟᱲᱟᱭᱮᱱ ᱛᱮᱠᱚ ᱢᱮᱱᱮᱫᱼᱟ ᱠᱚ, ᱟᱞᱮᱭᱟᱜ ᱥᱚᱢᱟᱡᱽ ᱛᱮᱜᱮ ᱟᱞᱮ ᱫᱚᱞᱮ ᱨᱩᱣᱟᱹᱲᱟ᱾ ᱛᱟᱦᱚᱞᱮ ᱥᱚᱢᱟᱡᱽ ᱛᱮ ᱢᱤᱫ ᱦᱚᱲᱮ ᱟᱥᱟ ᱞᱮᱫ ᱠᱷᱟᱱ ᱟᱫᱚᱞᱮ ᱦᱟᱸᱜ ᱥᱚᱢᱟᱡᱽ ᱛᱮᱞᱮ ᱟᱹᱜᱩ ᱨᱩᱣᱟᱹᱲ ᱠᱮᱫ ᱠᱚᱣᱟ ᱵᱚᱸᱜᱟ ᱵᱩᱨᱩ ᱟᱱᱛᱮ᱾ ᱚ, ᱟᱫᱚ ᱵᱚᱸᱜᱟ ᱵᱩᱨᱩ ᱫᱚ ᱱᱟᱦᱟᱜ ᱪᱤᱞᱤ ᱠᱚᱯᱮ ᱵᱚᱸᱜᱟ ᱠᱮᱫ ᱠᱚ ᱛᱟᱵᱚᱱᱟ? ᱟᱨ ᱚᱠᱟ ᱨᱮᱯᱮ ᱵᱚᱸᱜᱟ ᱠᱮᱫᱼᱟ ᱚᱱᱟ ᱫᱚ? ᱟᱫᱚ ᱵᱚᱸᱜᱟ ᱫᱚ ᱱᱟᱦᱟᱜ ᱫᱚ ᱵᱟᱹᱴᱤ ᱨᱮᱞᱮ ᱵᱚᱸᱜᱟ ᱠᱮᱫ ᱛᱟᱵᱚᱱᱟ᱾ ᱚᱸᱰᱮ ᱫᱚ ᱱᱟᱦᱟᱜ ᱟᱨᱟᱜ ᱥᱤᱢ ᱟᱨ ᱦᱮᱲᱟᱜ ᱠᱟᱞᱚᱴ ᱟᱨ ᱫᱷᱚᱨᱢᱚ ᱞᱮᱠᱟᱛᱮ ᱱᱟᱦᱟᱜ ᱯᱩᱸᱰ ᱥᱤᱢ ᱟᱨ ᱵᱚᱫᱟ ᱢᱤᱫᱴᱟᱝ ᱞᱮ ᱵᱚᱸᱜᱟ ᱠᱮᱫᱮᱭᱟ ᱚᱸᱰᱮ ᱱᱟᱦᱟᱜ᱾ ᱟᱫᱚ ᱚᱱᱟ ᱢᱟᱭᱟᱢ ᱛᱟᱵᱚᱱ ᱱᱟᱦᱟᱜ᱾ ᱟᱫᱚ ᱚᱱᱟ ᱯᱨᱚᱛᱷᱚᱢ ᱨᱮ ᱢᱤᱫᱴᱟᱝ ᱱᱟᱦᱟᱜ ᱥᱟᱯᱟᱵ ᱠᱚᱫᱚ ᱦᱟᱸᱜ ᱞᱟᱜᱟᱣ ᱞᱮᱫᱼᱟ ᱞᱮ ᱴᱟᱹᱴᱭᱟᱹ ᱨᱮ ᱫᱟᱜ ᱟᱨ ᱯᱷᱩᱲᱩᱜ ᱨᱮ ᱫᱟᱜ ᱟᱨ ᱱᱩᱠᱩ ᱱᱟᱦᱟᱜ ᱠᱷᱚᱸᱰ ᱠᱟᱛᱮ ᱞᱮ ᱚᱱᱟ ᱞᱮ ᱵᱚᱸᱜᱟ ᱠᱮᱫ ᱠᱚᱣᱟ᱾ ᱵᱚᱸᱜᱟ ᱯᱚᱨᱮ ᱟᱨ ᱚᱱᱟ ᱢᱟᱭᱟᱢ ᱱᱟᱦᱟᱜ ᱞᱮ ᱚᱱᱟ ᱫᱟᱜ ᱟᱨ ᱞᱮ ᱫᱚᱦᱚ ᱞᱮᱫ ᱫᱚ, ᱚᱱᱟᱨᱮ ᱛᱩᱨᱥᱤ ᱫᱟᱜ ᱢᱤᱫᱴᱟᱝ ᱟᱨ ᱢᱤᱫᱴᱟᱝ ᱚᱱᱟ ᱢᱟᱱᱮ ᱡᱟᱹᱛᱤ ᱠᱚ ᱞᱟᱹᱜᱤᱫ ᱚᱱᱟ ᱢᱟᱭᱟᱢ ᱠᱚ ᱤᱭᱟᱹ ᱠᱚ ᱞᱟᱹᱜᱤᱫ ᱟᱨ ᱚᱱᱟ ᱠᱚ ᱠᱤᱪᱷᱤ ᱞᱮ ᱧᱩ ᱦᱚᱪᱚ ᱠᱮᱫ ᱠᱚᱣᱟ᱾ ᱟᱨ ᱠᱤᱪᱷᱤ ᱢᱟᱱᱮ ᱧᱩ ᱢᱮᱱᱛᱮ ᱪᱮᱫ, ᱧᱩ ᱤᱸᱜᱩᱞ ᱱᱟᱦᱟᱜ ᱚᱠᱟ ᱠᱚ ᱢᱮᱛᱟᱜ ᱠᱟᱱᱟ, ᱦᱳᱭ, ᱚᱱᱠᱟ ᱠᱮᱫ ᱠᱚᱣᱟᱞᱮ᱾ ᱟᱨ ᱚᱸᱰᱮ ᱛᱤᱨᱯᱤ ᱵᱟᱲᱟ ᱠᱮᱫ, ᱚᱲᱟᱜ ᱠᱚᱞᱮ ᱡᱟᱹᱛᱤ ᱠᱮᱜᱼᱟ᱾ ᱚᱱᱟᱛᱮ ᱟᱫᱚ ᱤᱫᱤ ᱠᱟᱛᱮ ᱱᱩᱠᱩ ᱫᱚ ᱱᱟᱦᱟᱜ ᱛᱟᱦᱮᱸ ᱠᱟᱱᱟ ᱠᱚ ᱦᱮᱢᱵᱨᱚᱢ ᱦᱚᱲ ᱟᱨ ᱢᱩᱨᱢᱩ ᱦᱚᱲᱮ ᱡᱟᱹᱛᱤ ᱠᱮᱫ ᱠᱚᱣᱟ᱾ ᱦᱳᱭ, ᱟᱨ ᱤᱱᱟᱹ ᱯᱚᱨᱮ ᱫᱚ ᱱᱟᱦᱟᱜ ᱪᱟᱞᱟᱣ ᱱᱟᱞᱮ ᱢᱤᱫᱴᱟᱝ ᱟᱹᱰᱤᱭᱟᱹ ᱵᱩᱱᱩᱢ ᱥᱮ ᱦᱟᱸᱜ ᱵᱩᱱᱩᱢ ᱦᱟᱸᱜ ᱵᱚᱱ ᱢᱮᱛᱟᱜᱼᱟ, ᱩᱥᱩᱞ ᱵᱩᱱᱩᱢ᱾ ᱟᱫᱚ ᱚᱸᱰᱮ ᱱᱟᱦᱟᱜ ᱚᱱᱠᱟ ᱞᱟᱵᱟ ᱠᱚᱞᱮ ᱞᱟ ᱛᱟᱵ ᱞᱮᱜᱼᱟ᱾ ᱚᱸᱰᱮ ᱞᱮ ᱛᱟᱵ ᱟᱹᱜᱩ ᱠᱮᱫ ᱠᱚᱛᱮ ᱦᱟᱸᱜ ᱞᱮ ᱡᱟᱱᱟᱢ ᱦᱚᱪᱚ ᱠᱮᱫ ᱠᱚᱣᱟ᱾ ᱡᱟᱱᱟᱢ ᱦᱚᱪᱚ ᱯᱚᱨᱮ ᱟᱵᱚ ᱱᱟᱦᱟᱜ ᱡᱟᱱᱟᱢ ᱯᱚᱨᱮ ᱡᱟᱦᱟᱸ ᱦᱟᱸᱜ ᱠᱚ ᱞᱟᱜᱟᱜᱼᱟ, ᱫᱷᱟᱹᱭ ᱟᱭᱳ ᱟᱨ ᱱᱟᱦᱟᱜ ᱵᱩᱠᱟᱹ ᱜᱮᱫ ᱠᱚ ᱛᱟᱵᱚᱱ ᱮᱢᱟᱱ ᱛᱮᱢᱟᱱ ᱚᱸᱰᱮ ᱱᱟᱦᱟᱜ᱾ ᱚᱲᱟᱜ ᱥᱮᱫ ᱟᱹᱜᱩ ᱠᱟᱛᱮ ᱫᱚ ᱱᱟᱦᱟᱜ ᱪᱮᱫ ᱠᱚ ᱟᱨ ᱠᱟᱹᱢᱤ ᱛᱟᱦᱮᱱ ᱛᱟᱵᱚᱱᱟ ᱟᱵᱚ ᱥᱚᱢᱟᱡᱽ ᱨᱮ? ᱚᱲᱟᱜ ᱥᱮᱱ ᱟᱹᱜᱩ ᱠᱟᱛᱮ ᱫᱚ ᱦᱟᱸᱜ ᱱᱚᱰᱮ ᱫᱚ ᱟᱵᱚ ᱱᱟᱦᱟᱜ ᱚᱸᱰᱮ ᱠᱷᱚᱱ ᱪᱷᱩᱛ ᱯᱷᱮᱲᱟᱣ ᱟᱵᱚᱱ᱾ ᱪᱷᱩᱛ ᱯᱷᱮᱲᱟᱣ ᱯᱚᱨᱮ ᱱᱟᱦᱟᱜ ᱦᱚᱭᱚ ᱨᱩᱣᱟᱹᱲ ᱥᱮ ᱟᱵᱚᱣᱟᱜ ᱥᱚᱢᱟᱡᱽ ᱡᱟᱦᱟᱸ ᱠᱟᱹᱢᱤᱭᱟ, ᱚᱱᱠᱟ ᱵᱚᱱ ᱠᱟᱹᱢᱤᱭᱟ᱾ ᱟᱫᱚ ᱢᱤᱫᱴᱟᱝ ᱜᱤᱫᱽᱨᱟᱹ ᱡᱟᱱᱟᱢ ᱯᱚᱨᱮ ᱪᱮᱫ ᱠᱚ ᱵᱤᱦᱤᱛ ᱨᱮᱭᱟᱜ ᱠᱟᱹᱢᱤ ᱢᱮᱱᱟᱜᱼᱟ, ᱚᱱᱟ ᱠᱚ ᱠᱟᱹᱢᱤ ᱦᱩᱭᱩᱜᱼᱟ᱾ ᱠᱟᱹᱢᱤ ᱦᱩᱭᱩᱜᱼᱟ᱾ ᱛᱚ ᱵᱚᱭᱦᱟ ᱠᱚᱯᱮ ᱟᱸᱡᱚᱢ ᱠᱮᱫ ᱛᱟᱵᱚᱱᱟ ᱪᱮᱫ ᱞᱮᱠᱟ ᱠᱚ ᱠᱟᱹᱢᱤ ᱠᱮᱜᱼᱟ ᱟᱨ ᱪᱮᱫ ᱞᱮᱠᱟ ᱛᱮᱦᱮᱧᱟᱜ ᱤᱭᱟᱹ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟᱭ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱱᱚᱣᱟ ᱵᱷᱤᱰᱤᱭᱳ ᱨᱮᱫᱚ ᱤᱱᱟᱹᱜ ᱜᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱦᱟᱨ ᱜᱮ᱾